ᱟᱞᱚᱢ ᱜᱷᱟᱢᱟᱴᱟ, ᱤᱧ ᱫᱚ ᱯᱟᱥᱮ ᱠᱩᱲᱤ ᱩᱱᱟᱹᱜ ᱵᱟᱹᱧ ᱨᱚᱝᱜᱚᱣᱟ᱾ ᱫᱩᱞᱟᱹᱲ ᱨᱮᱢ ᱪᱟᱴᱟᱣᱤᱧ ᱨᱮ ᱵᱟᱹᱧ ᱯᱟᱛᱟᱜᱼᱟ, ᱤᱧ ᱞᱟᱹᱜᱤᱫ ᱡᱟᱢᱟᱭ ᱠᱩᱲᱤ ᱜᱮᱠᱚ ᱯᱟᱛᱟᱜᱼᱟ᱾ ᱛᱚ ᱡᱚᱦᱟᱨ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱜᱟᱛᱮ ᱠᱚ, ᱟᱹᱰᱤ ᱫᱷᱟᱢᱟᱠᱟᱫᱟᱨ ᱵᱷᱤᱰᱤᱭᱳ ᱠᱚ ᱦᱮᱡ ᱥᱮᱴᱮᱨ ᱠᱟᱱᱟ, ᱡᱟᱦᱟᱸ ᱫᱚ ᱟᱹᱰᱤ ᱛᱮᱫ ᱤᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ, ᱥᱟᱶᱛᱮ ᱟᱹᱰᱤ ᱡᱷᱩᱢᱠᱟ ᱜᱮ ᱢᱮᱱᱟᱜᱼᱟ᱾ ᱛᱚ ᱜᱟᱛᱮ ᱠᱚ, ᱱᱤᱭᱟᱹ ᱮᱦᱚᱵ ᱠᱷᱚᱱ ᱢᱩᱪᱟᱹᱫ ᱫᱷᱟᱹᱨᱤᱡ ᱡᱚᱲᱟᱣ ᱛᱟᱦᱮᱱ ᱛᱟᱵᱚᱱ ᱯᱮ, ᱡᱟᱦᱟᱸ ᱫᱚ ᱟᱹᱰᱤ ᱢᱚᱡᱽ ᱱᱤᱭᱟᱹ ᱵᱷᱤᱰᱤᱭᱳ ᱦᱩᱭ ᱠᱟᱱᱟ᱾ ᱛᱚ ᱚᱱᱟᱜᱮ ᱛᱮᱦᱮᱧᱟᱜ ᱯᱩᱨᱟᱹ ᱟᱯᱰᱮᱴ ᱨᱮᱵᱚᱱ ᱞᱟᱹᱭ ᱵᱚᱱᱟ, ᱪᱮᱫ ᱪᱮᱱᱮᱞ ᱠᱚ ᱨᱤᱞᱤᱡᱽ ᱛᱟᱵᱚᱱᱟ, ᱚᱠᱚᱭ ᱠᱚ ᱦᱤᱨᱳ ᱦᱤᱨᱳᱭᱤᱱ ᱠᱚ ᱠᱟᱹᱢᱤ ᱟᱠᱟᱫ ᱛᱟᱵᱚᱱᱟ, ᱯᱩᱨᱟᱹ ᱢᱚᱡᱽ ᱛᱮ ᱰᱤᱴᱮᱞᱥ ᱛᱮᱧ ᱞᱟᱹᱭ ᱥᱚᱫᱚᱨ ᱵᱚᱱᱟ, ᱴᱷᱤᱠ ᱜᱮᱭᱟ᱾ ᱟᱨ ᱵᱷᱤᱰᱤᱭᱳ ᱦᱚᱸ ᱟᱹᱰᱤ ᱡᱚᱵᱚᱨᱡᱚᱥᱛ ᱦᱩᱭ ᱠᱟᱱᱟ, ᱟᱹᱰᱤ ᱢᱚᱡᱟ ᱢᱮᱱᱟᱜᱼᱟ, ᱟᱨ ᱢᱤᱭᱩᱡᱤᱠ ᱠᱚᱦᱚᱸ ᱟᱹᱰᱤ ᱢᱚᱡᱽ ᱠᱚ ᱥᱟᱡᱟᱣ ᱠᱟᱫᱟ᱾ ᱛᱚ ᱯᱟᱹᱦᱤᱞ ᱫᱚ ᱵᱷᱤᱰᱤᱭᱳ ᱠᱞᱤᱯ ᱵᱚᱱ ᱧᱮᱞ ᱜᱮ ᱪᱮᱫ ᱞᱮᱠᱟ ᱢᱚᱡᱽ ᱢᱮᱱᱟᱜ ᱥᱮ ᱵᱟᱝ᱾ ᱨᱚᱝ ᱨᱩᱯ ᱧᱮᱞ ᱛᱮᱫᱚ ᱠᱩᱲᱤ ᱟᱞᱚᱢ ᱜᱷᱟᱢᱟᱴᱟ, ᱤᱧ ᱫᱚ ᱯᱟᱥᱮ ᱠᱩᱲᱤ ᱩᱱᱟᱹᱜ᱾ ᱛᱚ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱚᱱᱟ ᱵᱷᱤᱰᱤᱭᱳ ᱨᱮᱭᱟᱜ ᱧᱩᱛᱩᱢ ᱫᱚᱠᱚ ᱫᱚᱦᱚ ᱠᱟᱫᱟ ᱟᱞᱚᱢ ᱜᱚᱨᱚᱵ᱾ ᱛᱚ ᱚᱱᱠᱟ ᱜᱮ ᱢᱤᱫᱴᱮᱡ ᱠᱚᱲᱟᱭ ᱢᱮᱱᱫᱟ, ᱡᱟᱦᱟᱸ ᱫᱚ ᱠᱩᱲᱤᱭ ᱢᱮᱛᱟᱭ ᱠᱟᱱᱟ ᱡᱮ ᱵᱚᱞᱮ ᱟᱞᱚᱢ ᱜᱚᱨᱚᱵᱟ, ᱟᱢ ᱯᱩᱨᱟᱹᱧ ᱫᱩᱞᱟᱹᱲᱮᱫ ᱢᱮᱭᱟ ᱥᱮ ᱚᱱᱠᱟ ᱯᱟᱴᱟᱣ ᱫᱷᱟᱨᱟ ᱨᱮ ᱢᱮᱱᱟᱭᱟ᱾ ᱛᱚ ᱚᱱᱟ ᱤᱭᱠᱷᱟᱹᱛᱮ ᱱᱚᱝᱠᱟ ᱴᱟᱭᱴᱮᱞ ᱠᱚ ᱚᱞ ᱠᱟᱫ ᱛᱟᱦᱮᱱᱟ ᱟᱞᱚᱢ ᱜᱚᱨᱚᱵ᱾ ᱛᱚ ᱱᱤᱭᱟᱹ ᱨᱮᱫᱚ ᱥᱮᱨᱮᱧ ᱠᱟᱫ ᱛᱟᱦᱮᱱᱟ ᱨᱟᱡᱤᱵ ᱵᱟᱥᱠᱮ, ᱡᱟᱦᱟᱸ ᱫᱚ ᱡᱚᱛᱚ ᱥᱮᱨᱮᱧ ᱨᱮ ᱧᱮᱞ ᱵᱟᱲᱟ ᱠᱟᱫᱮᱭᱟ, ᱟᱹᱰᱤ ᱢᱚᱡᱽ ᱢᱚᱡᱽ ᱥᱮᱨᱮᱧ ᱵᱟᱲᱟᱭᱟ ᱩᱱᱤ ᱨᱟᱡᱤᱵ ᱵᱟᱥᱠᱮ ᱜᱮ᱾ ᱠᱩᱲᱤ ᱜᱮᱠᱚ ᱯᱟᱛᱟᱜᱼᱟ᱾ ᱦᱟᱹᱱᱤ ᱱᱟᱹᱭ ᱠᱚᱲᱟ ᱧᱮᱞᱛᱮ ᱫᱩᱞᱟᱹᱲᱮᱢ ᱵᱟᱪᱷᱟᱣᱟ, ᱥᱤᱝᱜᱮᱞᱤᱧ ᱛᱟᱦᱮᱱ ᱚᱱᱟ᱾ ᱛᱚ ᱱᱤᱭᱟᱹ ᱫᱚ ᱟᱨᱴᱤᱥᱴ ᱞᱮᱠᱟᱛᱮ ᱠᱟᱹᱢᱤ ᱠᱮᱫᱟ ᱯᱨᱚᱠᱟᱥ ᱥᱟᱶᱛᱮ ᱢᱟᱨᱡᱤᱱᱟ ᱢᱟᱨᱟᱱᱰᱤ, ᱟᱨ ᱞᱤᱨᱤᱠᱥ ᱮ ᱥᱟᱡᱟᱣ ᱠᱟᱫ ᱛᱟᱦᱮᱱᱟ, ᱡᱟᱦᱟᱸ ᱫᱚ ᱥᱠᱨᱤᱯᱴ ᱮ ᱥᱟᱡᱟᱣ ᱠᱟᱫᱟ, ᱩᱱᱤ ᱫᱚ ᱫᱤᱱᱮᱥ ᱥᱚᱨᱮᱱ ᱠᱟᱱᱟᱭ᱾ ᱛᱚ ᱜᱟᱛᱮ ᱠᱚ, ᱱᱤᱭᱟᱹ ᱫᱚ ᱰᱤᱡᱮ ᱚᱵᱤᱱᱟᱥ ᱢᱟᱨᱟᱱᱰᱤ ᱠᱟᱱᱟᱭ, ᱡᱟᱦᱟᱸ ᱫᱚ ᱢᱤᱭᱩᱡᱤᱠ ᱮ ᱰᱷᱮᱞᱟᱣ ᱟᱠᱟᱫ ᱛᱟᱵᱚᱱᱟ, ᱟᱹᱰᱤ ᱢᱚᱡᱽ ᱮ ᱥᱟᱡᱟᱣ ᱠᱟᱫᱟ᱾ ᱟᱨ ᱰᱟᱭᱨᱮᱠᱴᱚᱨ ᱞᱮᱠᱟᱛᱮ ᱠᱟᱹᱢᱤ ᱠᱟᱫᱟ ᱯᱨᱤᱱᱥ ᱦᱮᱢᱵᱨᱚᱢ, ᱥᱟᱶᱛᱮ ᱠᱳᱨᱤᱭᱳᱜᱨᱟᱯᱷᱟᱨ ᱞᱮᱠᱟ ᱡᱟᱦᱟᱸ ᱫᱚ ᱰᱟᱱᱥ ᱥᱴᱮᱯ ᱮ ᱥᱮᱬᱟ ᱟᱠᱟᱫ, ᱩᱱᱤ ᱫᱚ ᱥᱩᱡᱚᱱ ᱢᱟᱨᱟᱱᱰᱤ ᱠᱟᱱᱟᱭ᱾ ᱛᱚ ᱜᱟᱛᱮ ᱠᱚ, ᱩᱱᱤ ᱫᱚ ᱰᱚᱵ ᱠᱟᱫ ᱛᱟᱵᱚᱱᱟ, ᱢᱚᱡᱽ ᱛᱮ ᱦᱤᱞᱟᱹᱣ ᱠᱟᱫᱟ ᱠᱮᱢᱮᱨᱟ ᱠᱚ, ᱢᱚᱡᱽ ᱛᱮ ᱥᱮᱴᱤᱝ ᱯᱷᱤᱴᱤᱝ ᱠᱟᱫᱟ, ᱩᱱᱤ ᱫᱚ ᱥᱩᱵᱷᱚᱛᱨᱟ ᱢᱩᱨᱢᱩ ᱠᱟᱱᱟᱭ᱾ ᱟᱨ ᱯᱚᱭᱥᱟ ᱴᱟᱠᱟᱭ ᱠᱷᱚᱨᱪᱟ ᱠᱟᱫᱟ, ᱩᱱᱤ ᱫᱚ ᱫᱩᱞᱟᱹᱲ ᱥᱚᱨᱮᱭᱟ ᱚᱯᱷᱤᱥᱤᱭᱟᱞ ᱠᱟᱱᱟᱭ᱾ ᱥᱤᱝᱜᱮᱞᱤᱧ ᱛᱟᱦᱮᱱ ᱚᱱᱟᱜᱮ ᱟᱪᱪᱷᱟᱣᱟ, ᱦᱟᱹᱱᱤ ᱱᱟᱹᱭ ᱠᱚᱲᱟ ᱧᱮᱞᱛᱮ ᱫᱩᱞᱟᱹᱲᱮᱢ᱾ ᱛᱚ ᱩᱱᱤ ᱫᱚ ᱮᱰᱤᱴ ᱠᱟᱫ ᱛᱟᱵᱚᱱᱟ, ᱥᱤᱥᱤ ᱠᱟᱫ ᱛᱟᱵᱚᱱᱟ, ᱡᱚᱛᱚ ᱠᱤᱪᱷᱩ ᱵᱮᱠᱜᱨᱟᱣᱩᱱᱰ ᱨᱮ ᱛᱤᱱᱟᱹᱜ ᱠᱟᱹᱢᱤ ᱢᱮᱱᱟᱜ ᱛᱟᱭᱟ, ᱮᱰᱤᱴ ᱠᱚᱨᱮᱱᱟᱜ, ᱠᱚᱢᱯᱤᱭᱩᱴᱟᱨ ᱠᱚᱨᱮᱱᱟᱜ, ᱩᱱᱤ ᱫᱚ ᱠᱩᱠᱩᱢᱩ ᱥᱴᱩᱰᱤᱭᱳ ᱠᱟᱡᱟᱞ ᱥᱮᱫ ᱠᱷᱚᱱ ᱠᱚ ᱵᱮᱱᱟᱣ ᱠᱟᱫᱟ᱾ ᱟᱨ ᱱᱤᱭᱟᱹ ᱫᱚ ᱯᱷᱩᱞ ᱵᱷᱤᱰᱤᱭᱳ ᱫᱚ ᱵᱟᱠᱚ ᱨᱤᱞᱤᱡᱽ ᱠᱟᱫᱟ, ᱟᱹᱰᱤ ᱞᱚᱜᱚᱱ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ, ᱡᱟᱦᱟᱸ ᱫᱚ ᱫᱩᱞᱟᱹᱲ ᱥᱚᱨᱮᱭᱟ ᱚᱯᱷᱤᱥᱤᱭᱟᱞ ᱢᱤᱫᱴᱮᱱ ᱤᱭᱩᱴᱩᱵᱽ ᱪᱮᱱᱮᱞ ᱢᱮᱱᱟᱜᱼᱟ, ᱚᱱᱟ ᱤᱭᱩᱴᱩᱵᱽ ᱪᱮᱱᱮᱞ ᱨᱮ ᱦᱟᱸᱜ ᱯᱷᱩᱞ ᱵᱷᱤᱰᱤᱭᱳ ᱫᱚᱠᱚ ᱨᱤᱞᱤᱡᱽ ᱛᱟᱵᱚᱱᱟ᱾ ᱛᱚ ᱱᱚᱜᱼᱚ ᱱᱚᱝᱠᱟ ᱟᱯᱰᱮᱴ ᱛᱟᱦᱮᱸ ᱠᱟᱱᱟ, ᱟᱹᱰᱤ ᱢᱚᱡᱽ ᱜᱮ ᱟᱹᱭᱠᱟᱹᱣ ᱮᱱᱟ᱾ ᱴᱟᱭᱴᱮᱞ ᱵᱚᱱ ᱧᱮᱞ ᱠᱮᱫᱟ ᱟᱞᱚᱢ ᱜᱚᱨᱚᱵᱟ, ᱛᱚ ᱪᱮᱫ ᱞᱮᱠᱟᱭ ᱜᱚᱨᱚᱵ ᱫᱟ ᱥᱮ ᱵᱟᱭ ᱜᱚᱨᱚᱵ ᱫᱟ ᱦᱟᱸᱜ, ᱯᱷᱩᱞ ᱵᱷᱤᱰᱤᱭᱳ ᱵᱚᱱ ᱧᱮᱞ ᱠᱷᱟᱱ ᱵᱚᱱ ᱡᱟᱹᱨᱩᱲ ᱵᱚᱱ ᱵᱩᱡᱽ ᱫᱟᱲᱮᱭᱟᱜᱼᱟ, ᱴᱷᱤᱠ ᱜᱮᱭᱟ᱾ ᱛᱚ ᱚᱱᱠᱟ ᱟᱯᱰᱮᱴ ᱛᱟᱦᱮᱸ ᱠᱟᱱᱟ, ᱟᱭ ᱦᱳᱯ ᱯᱮ ᱠᱩᱥᱤᱭᱟᱜ ᱜᱮᱭᱟ᱾ ᱟᱹᱰᱤ ᱢᱚᱡᱽ ᱜᱮ ᱱᱤᱭᱟᱹ ᱵᱷᱤᱰᱤᱭᱳ ᱦᱩᱭᱱᱟ, ᱟᱥᱟᱜ ᱠᱟᱹᱱᱟᱹᱧ ᱱᱤᱭᱟᱹ ᱵᱷᱤᱰᱤᱭᱳ ᱯᱮ ᱠᱩᱥᱤᱭᱟᱜ ᱜᱮᱭᱟ᱾ ᱛᱚ ᱰᱤᱥᱠᱨᱤᱯᱥᱚᱱ ᱞᱟᱛᱟᱨ ᱨᱮ ᱞᱤᱝᱠ ᱢᱮᱱᱟᱜᱼᱟ, ᱞᱤᱝᱠ ᱨᱮ ᱠᱞᱤᱠ ᱠᱟᱛᱮ ᱧᱮᱞ ᱛᱟᱵᱚᱱ ᱯᱮ, ᱮᱱᱡᱚᱭ ᱛᱟᱵᱚᱱ ᱯᱮ ᱟᱨ ᱡᱟᱹᱥᱛᱤ ᱠᱮ ᱡᱟᱹᱥᱛᱤ ᱵᱷᱤᱰᱤᱭᱳ ᱥᱮᱭᱟᱨ ᱛᱟᱵᱚᱱ ᱯᱮ, ᱴᱷᱤᱠ ᱜᱮᱭᱟ? ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ, I hope ᱯᱮ ᱠᱩᱥᱤᱭᱟᱜ ᱜᱮ ᱡᱟᱹᱱᱤᱡ᱾ ᱛᱚ ᱢᱟ ᱛᱚᱵᱮ ᱢᱩᱪᱟᱹᱫ ᱨᱮ ᱡᱚᱛᱚ ᱜᱮ ᱡᱚᱦᱟᱨ ᱟᱨ ᱵᱟᱭ᱾ ᱫᱩᱞᱟᱹᱲ ᱨᱮᱢ ᱪᱟᱴᱟᱣᱤᱧ ᱨᱮ ᱵᱟᱹᱧ ᱯᱟᱥᱛᱟᱜᱼᱟ, ᱤᱧ ᱞᱟᱹᱜᱤᱫ ᱡᱟᱢᱟᱭ ᱠᱩᱲᱤ ᱜᱮᱠᱚ ᱯᱟᱴᱟᱜᱼᱟ᱾ ᱦᱟᱹᱱᱤ ᱱᱟᱹᱭ ᱠᱚᱲᱟ ᱧᱮᱞᱛᱮ ᱫᱩᱞᱟᱹᱲᱮᱢ ᱵᱟᱪᱷᱟᱣᱟ, ᱥᱤᱝᱜᱮᱞᱤᱧ ᱛᱟᱦᱮᱱ ᱚᱱᱟᱜᱮ ᱟᱪᱪᱷᱟᱣᱟ᱾ ᱦᱟᱹᱱᱤ ᱱᱟᱹᱭ ᱠᱚᱲᱟ ᱧᱮᱞᱛᱮ ᱫᱩᱞᱟᱹᱲᱮᱢ ᱵᱟᱪᱷᱟᱣᱟ, ᱥᱤᱝᱜᱮᱞᱤᱧ ᱛᱟᱦᱮᱱ ᱚᱱᱟᱜᱮ ᱟᱪᱪᱷᱟᱣᱟ᱾